ᱵᱷᱤᱰᱤᱭᱳ ᱨᱮᱭᱟᱜ ᱛᱷᱟᱢᱵᱱᱮᱞ ᱧᱮᱞ ᱠᱟᱛᱮ ᱜᱮ ᱥᱟᱱᱟᱢ ᱠᱚᱜᱮ ᱯᱮ ᱵᱩᱡᱷᱟᱹᱣ ᱫᱟᱲᱮᱭᱟᱜ ᱠᱟᱱᱟ, ᱛᱮᱦᱮᱧᱟᱜ ᱵᱷᱤᱰᱤᱭᱳ ᱫᱚ ᱱᱟᱥᱮᱭᱟᱜ ᱡᱩᱫᱟᱹ ᱜᱮᱭᱟ, ᱢᱮᱱᱫᱚ ᱟᱹᱰᱤ ᱨᱳᱢᱟᱱᱴᱤᱠ᱾ ᱪᱮᱫᱟᱜ ᱵᱟᱝᱢᱟ ᱥᱟᱱᱟᱢ ᱠᱚᱜᱮ ᱵᱚᱱ ᱵᱟᱰᱟᱭᱟ ᱡᱮ ᱫᱩᱞᱟᱹᱲ ᱜᱮ ᱡᱤᱭᱚᱱ, ᱵᱷᱮᱯᱮᱜᱮᱫ ᱜᱮ ᱢᱚᱨᱚᱱ᱾ ᱱᱚᱣᱟ ᱠᱟᱛᱷᱟ ᱫᱚ ᱤᱧᱟᱹᱜ ᱫᱚ ᱵᱟᱝ ᱠᱟᱱᱟ, ᱢᱮᱱᱢᱟ ᱚᱱᱚᱞᱤᱭᱟᱹ, ᱚᱱᱚᱲᱦᱤᱭᱟᱹ, ᱥᱟᱶᱛᱟ ᱥᱩᱥᱟᱹᱨᱤᱭᱟᱹ, ᱟᱨᱦᱚᱸ ᱟᱭᱢᱟ ᱠᱚᱴᱷᱮᱱ ᱟᱸᱡᱚᱢᱚᱜᱼᱟ᱾ ᱟᱨ ᱫᱩᱞᱟᱹᱲ ᱜᱮ ᱦᱩᱭᱩᱜ ᱠᱟᱱᱟ ᱢᱟᱱᱣᱟ ᱠᱚᱣᱟᱜ ᱡᱷᱚᱛᱚ ᱠᱷᱚᱱ ᱥᱚᱨᱮᱥ ᱥᱚᱱᱛᱚᱠ᱾ ᱟᱨ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱜᱷᱚᱴᱚᱱ ᱚᱜᱷᱚᱴᱚᱱ ᱠᱚ ᱦᱩᱭᱩᱜ ᱠᱟᱱ, ᱟᱹᱰᱤ ᱛᱮᱫ ᱜᱮ ᱡᱚᱯᱲᱟᱣ ᱢᱮᱱᱟᱜᱼᱟ ᱦᱚᱭ ᱫᱩᱞᱟᱹᱲ ᱠᱷᱟᱹᱛᱤᱨ ᱛᱮ ᱟᱨ ᱵᱟᱝ ᱫᱩᱞᱟᱹᱲ ᱚᱵᱷᱟᱵᱽ ᱛᱮ᱾ ᱛᱚ ᱫᱮᱞᱟ ᱵᱚᱱ ᱛᱮᱦᱮᱧ ᱥᱩᱞᱩᱠ ᱥᱤᱝᱜᱟᱨ ᱪᱮᱱᱮᱞ ᱯᱟᱦᱴᱟ ᱠᱷᱚᱱ ᱤᱧ ᱛᱟᱨᱟᱯᱚᱫᱚ ᱦᱮᱢᱵᱨᱚᱢ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ ᱫᱩᱞᱟᱹᱲ ᱛᱷᱩᱢ ᱤᱧ ᱪᱟᱞ ᱟᱵᱚᱱ ᱠᱟᱱᱟ᱾ ᱟᱨ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱡᱚᱝᱟ ᱡᱮ ᱟᱵᱚ ᱥᱟᱶᱛᱟ ᱥᱮ ᱟᱨ ᱫᱤᱥᱚᱢ ᱨᱮ ᱚᱠᱟ ᱞᱮᱠᱟᱨᱮ ᱫᱩᱞᱟᱹᱲ ᱮᱯᱮᱢ ᱪᱟᱯᱟᱞᱚᱜ ᱠᱟᱱᱟ ᱟᱨ ᱚᱱᱟ ᱨᱮᱱᱟᱜ ᱵᱩᱜᱤ ᱵᱟᱹᱲᱤᱡ ᱠᱟᱛᱷᱟ ᱠᱚ᱾ ᱛᱚ ᱫᱮᱞᱟ ᱵᱚᱱ ᱵᱟᱹᱲᱛᱤ ᱚᱠᱛᱚ ᱠᱚ ᱵᱟᱝ ᱵᱤᱞᱚᱢ ᱠᱟᱛᱮᱫ ᱞᱚᱜᱚᱱ ᱵᱚᱱ ᱮᱛᱚᱦᱚᱵ ᱜᱚᱫ ᱠᱟᱜ ᱞᱮᱜᱮ᱾ ᱟᱨ ᱫᱟᱭᱟ ᱠᱟᱛᱮᱫ ᱤᱧ ᱱᱮᱦᱚᱨ ᱟᱯᱮᱭᱟ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱚᱠᱟ ᱵᱩᱜᱤ ᱚᱠᱟ ᱵᱟᱹᱲᱤᱡ, ᱚᱱᱟ ᱠᱚᱫᱚ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱛᱚ ᱫᱮᱞᱟ ᱵᱚᱱ ᱚᱠᱛᱚ ᱵᱟᱝ ᱵᱤᱞᱚᱢ ᱠᱟᱛᱮᱫ ᱞᱚᱜᱚᱱ ᱵᱚᱱ ᱮᱛᱚᱦᱚᱵ ᱞᱮᱜᱮ᱾ 100% ᱞᱟᱵᱷ ᱠᱟᱛᱷᱟ ᱫᱚᱵᱚᱱ ᱟᱸᱡᱚᱢ ᱟᱠᱟᱫᱼᱟ ᱟᱨ ᱯᱷᱤᱞᱢ ᱠᱚᱦᱚᱸ ᱵᱚᱱ ᱧᱮᱞ ᱟᱠᱟᱫ ᱜᱮᱭᱟ ᱟᱹᱰᱤ ᱠᱚᱜᱮ᱾ ᱛᱚ 100% ᱞᱟᱵᱷ ᱱᱚᱣᱟ ᱡᱮ ᱢᱤᱫᱴᱟᱝ ᱯᱷᱚᱨᱢᱩᱞᱟ ᱠᱟᱱᱟ, ᱱᱚᱣᱟ ᱯᱷᱚᱨᱢᱩᱞᱟ ᱥᱮ ᱫᱷᱟᱲ ᱥᱩᱛᱩᱨ ᱫᱚ ᱵᱟᱵᱚᱱ ᱵᱟᱰᱟᱭᱟ᱾ ᱛᱚ ᱱᱚᱣᱟ ᱫᱷᱟᱲ ᱥᱩᱛᱩᱨ ᱚᱠᱚᱭ ᱠᱚ ᱛᱮᱭᱟᱨ ᱟᱠᱟᱫᱼᱟ ᱥᱮ ᱵᱟᱠᱚ ᱛᱮᱭᱟᱨ ᱟᱠᱟᱫᱼᱟ ᱵᱟᱹᱧ ᱵᱟᱰᱟᱭᱟ, ᱛᱚᱵᱮ ᱤᱧ ᱞᱮᱠᱟᱛᱤᱧ ᱛᱮᱭᱟᱨ ᱟᱠᱟᱫᱼᱟ ᱢᱤᱫᱴᱟᱝ ᱫᱷᱟᱲ ᱥᱩᱛᱩᱨ ᱥᱮ ᱯᱷᱚᱨᱢᱩᱞᱟ, ᱡᱟᱦᱟᱸ ᱫᱚ ᱟᱹᱰᱤ ᱜᱟᱱ ᱡᱤᱱᱤᱥ ᱪᱮᱛᱟᱱ ᱨᱮ ᱟᱨ ᱵᱟᱝ ᱥᱟᱱᱟᱢ ᱪᱮᱛᱟᱱ ᱨᱮᱜᱮ ᱱᱚᱣᱟ ᱯᱷᱚᱨᱢᱩᱞᱟ ᱢᱤᱫ ᱞᱮᱠᱟ ᱜᱮ ᱠᱟᱹᱢᱤᱭᱟ᱾ ᱢᱮᱱᱫᱚ ᱢᱤᱫᱴᱟᱝ 100% ᱞᱟᱵᱷ ᱤᱭᱩᱱᱤᱵᱷᱟᱨᱥᱟᱞ ᱯᱷᱚᱨᱢᱩᱞᱟ ᱠᱟᱱᱟ᱾ ᱡᱮᱞᱮᱠᱟ ᱱᱚᱣᱟ 100% ᱞᱟᱵᱷ ᱯᱷᱚᱨᱢᱩᱞᱟ ᱟᱢ ᱡᱩᱫᱤ ᱟᱢᱟᱜ ᱠᱟᱹᱢᱤ ᱪᱮᱛᱟᱱ ᱨᱮᱢ ᱞᱟᱜᱟᱣᱟ ᱥᱮ ᱟᱢᱟᱜ ᱚᱞ ᱯᱟᱲᱦᱟᱣ ᱪᱮᱛᱟᱱ ᱨᱮᱢ ᱞᱟᱜᱟᱣᱟ, ᱟᱢᱟᱜ ᱡᱟᱹᱛᱤ, ᱥᱟᱶᱛᱟ, ᱫᱷᱚᱨᱚᱢ, ᱞᱟᱭᱼᱞᱟᱠᱪᱟᱨ ᱟᱨ ᱵᱟᱝ ᱡᱟᱦᱟᱱᱟᱜ ᱪᱮᱛᱟᱱ ᱨᱮᱜᱮᱢ ᱞᱟᱜᱟᱣᱟ ᱱᱚᱣᱟ 100% ᱞᱟᱵᱷ ᱯᱷᱚᱨᱢᱩᱞᱟ, ᱛᱚ ᱥᱚᱢᱟᱱ ᱛᱮᱜᱮ ᱠᱟᱹᱢᱤᱭᱟ᱾ ᱛᱚ ᱛᱮᱦᱮᱧ ᱟᱵᱚ ᱠᱚ ᱛᱟᱞᱟᱨᱮ ᱢᱤᱫᱴᱟᱝ ᱫᱟᱹᱭᱠᱟᱹ ᱞᱮᱠᱟᱛᱮ, ᱦᱟᱨᱟ ᱛᱚᱨᱟ ᱢᱟᱹᱭ ᱵᱟᱹᱵᱩ ᱛᱟᱠᱚᱣᱟᱜ ᱡᱤᱭᱚᱱ ᱪᱮᱛᱟᱱ ᱨᱮ ᱞᱟᱜᱟᱣ ᱠᱟᱛᱮᱫ ᱟᱵᱚ ᱠᱚ ᱛᱟᱞᱟᱨᱮᱧ ᱞᱟᱹᱭ ᱯᱟᱥᱱᱟᱣ ᱟᱵᱚᱱ ᱠᱟᱱᱟ᱾ ᱛᱚ 100% ᱞᱟᱵᱷ ᱡᱟᱦᱟᱸ ᱠᱟᱛᱷᱟ ᱠᱟᱱᱟ, ᱛᱚ ᱱᱚᱣᱟ 100% ᱞᱟᱵᱷ ᱥᱮ ᱥᱟᱭᱠᱟᱲᱟ 100 ᱫᱩᱞᱟᱹᱲ, ᱛᱚ ᱱᱚᱣᱟ 100% ᱞᱟᱵᱷ ᱡᱟᱦᱟᱸ ᱥᱮᱫ ᱜᱮ ᱵᱟᱹᱲᱛᱤᱢ ᱫᱩᱞᱟᱹᱲᱟᱜᱼᱟ ᱥᱮ ᱡᱟᱦᱟᱱᱟᱜ ᱨᱮᱜᱮ ᱵᱟᱹᱲᱛᱤᱢ ᱫᱩᱞᱟᱹᱲᱟᱜᱼᱟ, ᱛᱚ ᱴᱷᱤᱠ ᱚᱱᱟ ᱨᱮᱜᱮ ᱥᱚᱯᱷᱚᱞᱚᱛᱟ ᱥᱮ ᱥᱟᱠᱥᱮᱥ ᱧᱟᱢᱚᱜᱼᱟ᱾ ᱡᱮᱞᱮᱠᱟ ᱚᱠᱚᱭ ᱦᱚᱭᱛᱳ ᱚᱞ ᱯᱟᱲᱦᱟᱣ ᱪᱮᱛᱟᱱ ᱨᱮ ᱵᱟᱹᱲᱛᱤ ᱫᱩᱞᱟᱹᱲ ᱢᱮᱱᱟᱜᱼᱟ, ᱮᱱᱠᱷᱟᱱ ᱚᱞ ᱯᱟᱲᱦᱟᱣ ᱨᱮ ᱵᱟᱹᱲᱛᱤ ᱥᱟᱠᱥᱮᱥ ᱧᱟᱢᱚᱜᱼᱟ᱾ ᱚᱠᱚᱭ ᱚᱠᱟ ᱠᱟᱹᱢᱤ ᱪᱮᱛᱟᱱ ᱨᱮ ᱵᱟᱹᱲᱛᱤ ᱫᱩᱞᱟᱹᱲ ᱥᱮ ᱜᱚᱨᱚᱡᱽ ᱢᱮᱱᱟᱜᱼᱟ, ᱛᱚ ᱚᱱᱟ ᱠᱟᱹᱢᱤ ᱪᱮᱛᱟᱱ ᱨᱮ ᱥᱟᱠᱥᱮᱥ ᱧᱟᱢᱚᱜᱼᱟ᱾ ᱥᱮ ᱚᱠᱚᱭ ᱫᱚ ᱡᱤᱣᱤ ᱡᱩᱨᱤ ᱪᱮᱛᱟᱱ ᱵᱟᱹᱲᱛᱤ ᱫᱩᱞᱟᱹᱲ ᱢᱮᱱᱟᱜᱼᱟ, ᱛᱚ ᱡᱤᱣᱤ ᱡᱩᱨᱤ ᱪᱮᱛᱟᱱ ᱥᱮ ᱩᱱᱠᱤᱱᱟᱜ ᱜᱷᱟᱨᱚᱸᱡᱽ ᱨᱮ ᱚᱠᱟ ᱥᱩᱠ ᱥᱟᱶᱟᱨ ᱧᱮᱞᱚᱜᱼᱟ᱾ ᱛᱚ ᱴᱷᱤᱠ ᱚᱱᱟ ᱫᱚ 100% ᱢᱮᱱᱫᱚ ᱥᱟᱭᱠᱟᱲᱟ ᱢᱩᱫᱽ ᱨᱮᱜᱮ ᱦᱩᱭᱩᱜᱼᱟ᱾ ᱟᱫᱚ ᱚᱱᱟ ᱫᱩᱞᱟᱹᱲ ᱡᱟᱦᱟᱸ ᱥᱮᱫ ᱜᱮᱢ ᱵᱟᱹᱲᱛᱤᱭᱟ, ᱮᱱᱠᱷᱟᱱ ᱮᱴᱟᱜ ᱥᱮᱫ ᱫᱚ ᱱᱟᱥᱮᱭᱟᱜ ᱠᱚᱢᱚᱜᱼᱟ᱾ ᱛᱚ ᱫᱟᱹᱭᱠᱟᱹ ᱞᱮᱠᱟᱛᱮ ᱡᱟᱦᱟᱸᱧ ᱞᱟᱹᱭᱮᱫ, ᱛᱚ ᱱᱟᱦᱟᱜ ᱡᱩᱜᱽ ᱨᱮ ᱡᱟᱦᱟᱸᱭ ᱢᱟᱹᱭ ᱵᱟᱹᱵᱩ ᱛᱟᱠᱚ ᱥᱮ ᱫᱩᱞᱟᱹᱲᱤᱭᱟᱹ ᱠᱚ ᱡᱩᱫᱤ ᱵᱚ ᱢᱮᱱᱟ, ᱡᱟᱹᱱᱤᱡ ᱠᱷᱟᱱ ᱵᱟᱝ ᱵᱟᱹᱲᱤᱡᱚᱜᱼᱟ᱾ ᱛᱚ ᱩᱱᱠᱩ ᱠᱚ ᱢᱩᱫᱽᱨᱮ ᱚᱠᱟ ᱵᱚ ᱟᱸᱡᱚᱢᱟ, ᱵᱤᱥᱮᱥ ᱠᱟᱛᱮ ᱚᱱᱟ ᱠᱚᱫᱚ ᱯᱷᱤᱞᱢ ᱠᱚᱨᱮ ᱧᱮᱞ ᱠᱟᱛᱮ ᱵᱟᱰᱟᱭ ᱧᱟᱢᱚᱜᱼᱟ, ᱥᱮ ᱚᱱᱠᱟᱱ ᱜᱟᱭᱟᱱ ᱠᱚᱨᱮ ᱧᱮᱞ ᱠᱟᱛᱮ ᱵᱟᱰᱟᱭ ᱧᱟᱢᱚᱜᱼᱟ, ᱡᱟᱦᱟᱸ ᱦᱚᱛᱮᱡ ᱛᱮ ᱚᱱᱟ ᱫᱚ ᱥᱟᱶᱛᱟ ᱨᱮᱱᱟᱜ ᱚᱠᱟ ᱪᱤᱛᱟᱹᱨ, ᱚᱱᱟ ᱠᱚᱜᱮ ᱠᱚ ᱥᱟᱵ ᱨᱟᱠᱟᱵᱟ᱾ ᱛᱚ ᱚᱱᱟ ᱵᱟᱥᱛᱚᱵ ᱡᱤᱵᱚᱱ ᱨᱮ ᱡᱟᱦᱟᱸ ᱜᱷᱚᱴᱚᱱ ᱠᱚ ᱦᱩᱭᱩᱜ ᱠᱟᱱᱟ, ᱚᱱᱟ ᱠᱚ ᱪᱮᱛᱟᱱ ᱨᱮᱜᱮ᱾ ᱛᱚ ᱧᱮᱞ ᱦᱩᱭᱩᱜᱼᱟ ᱡᱮ ᱟᱹᱰᱤ ᱠᱚᱜᱮ, ᱟᱹᱰᱤ ᱫᱩᱞᱟᱹᱲᱤᱭᱟᱹ ᱠᱚᱜᱮ ᱠᱚ ᱞᱟᱹᱭᱟ, "ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱡᱟᱯᱟᱜ ᱠᱷᱚᱱ ᱥᱮᱨᱢᱟ ᱡᱟᱯᱟᱜ", ᱮᱢᱟᱱ ᱮᱢᱟᱱ᱾ ᱢᱮᱱᱫᱚ ᱟᱹᱰᱤ ᱵᱟᱹᱲᱛᱤ ᱠᱚᱡ ᱫᱩᱞᱟᱹᱲ ᱢᱚᱱᱮ ᱦᱩᱭᱩᱜᱼᱟ᱾ ᱛᱚ ᱚᱸᱰᱮ ᱟᱨᱦᱚᱸ ᱱᱚᱝᱠᱟᱱ ᱠᱟᱛᱷᱟ ᱟᱹᱰᱤ ᱜᱟᱱ ᱨᱮᱜᱮ ᱞᱟᱹᱭᱚᱜᱼᱟ ᱡᱮ ᱤᱧ ᱠᱷᱚᱡ ᱦᱚᱸ ᱟᱢ ᱟᱹᱰᱤ ᱵᱟᱹᱲᱛᱤᱧ ᱥᱤᱵᱤᱞᱟᱢᱟ ᱥᱮ ᱫᱩᱞᱟᱹᱲᱟᱢᱟ᱾ ᱛᱟᱦᱞᱮ ᱱᱚᱰᱮ ᱡᱟᱦᱟᱸ ᱮᱠᱥᱯᱨᱮᱥᱮᱱ, ᱡᱟᱦᱟᱸ ᱫᱩᱞᱟᱹᱲ ᱨᱮᱱᱟᱜ ᱠᱟᱛᱷᱟ ᱞᱟᱹᱭᱚᱜ ᱠᱟᱱᱟ ᱡᱮ ᱟᱡ ᱠᱷᱚᱱ ᱦᱚᱸ ᱵᱟᱹᱲᱛᱤ ᱟᱡ ᱨᱮᱱ ᱫᱩᱞᱟᱹᱲᱤᱭᱟᱹ ᱜᱟᱛᱮ ᱛᱟᱭ ᱥᱤᱵᱤᱞᱟᱭ ᱠᱟᱱᱟ᱾ ᱛᱟᱦᱞᱮ ᱮᱴᱟᱜ ᱥᱮᱱ ᱫᱚ ᱛᱤᱱᱟᱹᱜ ᱜᱟᱱ ᱫᱩᱞᱟᱹᱲ ᱥᱟᱨᱮᱡ ᱛᱟᱦᱮᱱ ᱠᱟᱱ ᱛᱟᱭᱟ, ᱚᱱᱟᱜᱮ ᱟᱵᱚ ᱵᱚ ᱧᱮᱞ ᱞᱮᱜᱮ᱾ ᱛᱚ ᱧᱮᱞᱟᱵᱚ ᱡᱮ ᱟᱡ ᱴᱷᱮᱱ ᱴᱳᱴᱟᱞ ᱫᱩᱞᱟᱹᱲ ᱨᱮᱱᱟᱜ ᱞᱮᱠᱷᱟ ᱜᱩᱴ ᱦᱩᱭᱩᱜ ᱠᱟᱱ ᱛᱟᱭᱟ 100᱾ ᱛᱚ 100 ᱫᱩᱞᱟᱹᱲ ᱛᱟᱞᱟᱨᱮ ᱥᱮ ᱚᱱᱟ ᱫᱩᱞᱟᱹᱲ ᱠᱷᱚᱱ ᱟᱡ ᱠᱷᱚᱱ ᱵᱟᱹᱲᱛᱤ ᱫᱩᱞᱟᱹᱲᱮᱭᱟᱭ ᱟᱡᱨᱤᱡ ᱫᱩᱞᱟᱹᱲᱤᱭᱟᱹ᱾ ᱟᱫᱚ ᱞᱮᱠᱷᱟ ᱜᱩᱴ ᱨᱮ ᱡᱩᱫᱤ ᱟᱵᱚ 50-50 ᱠᱟᱛᱮ ᱵᱚᱱ ᱧᱮᱞᱟ, ᱢᱮᱱᱫᱟ 50% ᱫᱩᱞᱟᱹᱲ, ᱛᱚ 50% ᱟᱡᱟᱜ ᱫᱩᱞᱟᱹᱲ ᱥᱟᱨᱮᱡ ᱟᱭᱟ ᱟᱨ 50 ᱫᱚ ᱩᱱᱤ᱾ ᱢᱮᱱᱠᱷᱟᱱ ᱱᱚᱝᱠᱟᱭ ᱞᱟᱹᱭ ᱟᱠᱟᱫᱼᱟ ᱡᱮ ᱤᱧ ᱠᱷᱚᱱ ᱦᱚᱸ ᱵᱟᱹᱲᱛᱤ, ᱛᱟᱦᱞᱮ ᱟᱡ ᱴᱷᱮᱡ ᱜᱮ ᱠᱚᱢ ᱛᱟᱦᱮᱱᱟ, ᱢᱮᱱᱫᱚ 50 ᱠᱷᱚᱱ ᱠᱚᱢ, ᱢᱮᱱᱫᱚ ᱢᱚᱱᱮ ᱠᱟᱜ ᱢᱟ 40%, ᱮᱱᱠᱷᱟᱱ ᱟᱡᱨᱤᱡ ᱫᱩᱞᱟᱹᱲᱤᱭᱟᱹᱭ ᱮᱢᱟᱫᱮᱭᱟ 60%᱾ ᱟᱫᱚ ᱮᱠᱷᱮᱱ ᱚᱱᱟ ᱛᱮᱢᱟ ᱩᱱᱤᱭᱟᱜ ᱡᱤᱭᱚᱱ ᱵᱟᱝ ᱪᱟᱹᱞᱩᱜ ᱠᱟᱱ, ᱩᱱᱤ ᱟᱨᱦᱚᱸ ᱢᱮᱱᱟᱭᱟ ᱟᱡᱨᱮᱱ ᱱᱤᱦᱟᱹᱛ ᱟᱨ ᱵᱟᱝ ᱥᱩᱯᱩᱨ ᱥᱟᱹᱜᱟᱹᱭ ᱡᱟᱦᱟᱸᱭ ᱠᱚ ᱢᱮᱱᱟᱜ ᱟᱠᱟᱫ ᱠᱚ, ᱩᱱᱠᱩ ᱠᱚᱦᱚᱸ ᱱᱟᱥᱮᱭᱟᱜ ᱫᱩᱞᱟᱹᱲ ᱛᱚ ᱮᱢᱚᱜ ᱫᱚᱨᱠᱟᱨ᱾ ᱡᱮᱞᱮᱠᱟ ᱡᱟᱦᱟᱸᱭ ᱦᱟᱨᱟ ᱵᱩᱨᱩ ᱟᱠᱟᱫᱮ, ᱩᱱᱠᱤᱱ ᱟᱡᱨᱤᱡ ᱡᱟᱱᱟᱢ ᱫᱟᱛᱟ, ᱩᱱᱠᱤᱱ ᱱᱟᱥᱮᱭᱟᱜ ᱫᱩᱞᱟᱹᱲ ᱮᱢᱚᱜ ᱫᱚᱨᱠᱟᱨ᱾ ᱥᱟᱶ ᱥᱟᱶᱛᱮ ᱟᱡ ᱚᱠᱟ ᱡᱤᱭᱚᱱ ᱦᱚᱨᱟᱛᱮ ᱛᱟᱲᱟᱢᱮᱫ, ᱟᱭᱟᱜ ᱦᱟᱯᱮᱱ ᱫᱤᱱ ᱨᱮ ᱡᱟᱦᱟᱸ ᱥᱩᱞᱩᱠ ᱮ ᱛᱷᱟᱯᱚᱱ ᱞᱟᱹᱜᱤᱫᱚᱜ, ᱚᱱᱟ ᱞᱟᱹᱜᱤᱫ ᱛᱮ ᱡᱟᱦᱟᱸ ᱚᱞ ᱯᱟᱲᱦᱟᱣᱮᱫ ᱠᱟᱱᱮ, ᱚᱱᱟ ᱪᱮᱛᱟᱱ ᱨᱮ ᱫᱩᱞᱟᱹᱲ, ᱥᱟᱶᱛᱮ ᱟᱭᱟᱜ ᱥᱟᱶᱛᱟ ᱪᱮᱛᱟᱱ ᱨᱮ ᱥᱮ ᱟᱛᱳ ᱫᱤᱥᱚᱢ ᱪᱮᱛᱟᱱ ᱨᱮ ᱡᱟᱦᱟᱸ ᱫᱩᱞᱟᱹᱲ ᱦᱩᱭᱩᱜ ᱫᱚᱨᱠᱟᱨ, ᱚᱱᱟ ᱪᱮᱛᱟᱱ ᱨᱮ ᱱᱟᱥᱮᱭᱟᱜ ᱫᱩᱞᱟᱹᱲ ᱛᱟᱦᱮᱱ ᱜᱮᱭᱟ᱾ ᱥᱟᱶᱛᱮ ᱜᱟᱛᱮ ᱜᱟᱯᱟᱛᱮ ᱠᱚ ᱮᱢᱟᱱ ᱠᱚ᱾ ᱛᱚ ᱱᱚᱝᱠᱟ ᱠᱟᱛᱮ ᱡᱩᱫᱤ ᱟᱵᱚ ᱦᱟᱹᱴᱤᱧ ᱠᱟᱛᱮ ᱵᱚ ᱧᱮᱞᱟ ᱯᱟᱨᱥᱮᱱᱴᱮᱡᱽ ᱞᱮᱠᱟᱛᱮ, ᱛᱟᱦᱚᱞᱮ ᱟᱭᱳᱼᱵᱟᱵᱟ ᱠᱚᱢ ᱠᱟᱛᱮ 10% ᱫᱩᱞᱟᱹᱲᱮ ᱦᱟᱹᱴᱤᱧ ᱟᱠᱚᱣᱟ᱾ ᱟᱨ ᱟᱭᱟᱜ ᱚᱞ ᱯᱟᱲᱦᱟᱣ ᱪᱮᱛᱟᱱ ᱨᱮ ᱠᱚᱢ ᱠᱟᱛᱮ 10% ᱫᱚ ᱛᱟᱦᱮᱱ ᱫᱚᱨᱠᱟᱨ ᱠᱟᱱᱟ᱾ ᱟᱪᱪᱷᱟ, ᱛᱟᱦᱚᱞᱮ 40% ᱨᱮ 10 ᱯᱞᱟᱥ 10, ᱢᱮᱱᱫᱚ 20% ᱪᱟᱞᱟᱣᱮᱱᱟ, 20% ᱫᱩᱞᱟᱹᱲ ᱥᱟᱨᱮᱡ ᱟᱠᱟᱫᱮᱭᱟ᱾ ᱛᱚ ᱚᱱᱟ 20% ᱫᱩᱞᱟᱹᱲ ᱨᱮ ᱟᱡᱨᱮᱱ ᱟᱨᱦᱚᱸ ᱮᱴᱟᱜ ᱜᱟᱛᱮ ᱠᱚ, ᱢᱮᱱᱫᱚ ᱥᱩᱨ ᱥᱩᱯᱩᱨ ᱟᱛᱳ ᱴᱚᱞᱟ, ᱯᱟᱲᱟ ᱯᱩᱲᱥᱤ, ᱯᱮᱲᱟ ᱯᱟᱹᱨᱵᱟᱹ ᱮᱢᱟᱱ ᱠᱚ ᱴᱳᱴᱟᱞ ᱡᱩᱫᱤ 10% ᱮ ᱮᱢᱟ ᱠᱚᱣᱟ, ᱮᱱᱠᱷᱟᱡ 30% ᱪᱟᱞᱟᱣᱮᱱᱟ, ᱟᱡ ᱴᱷᱮᱱ ᱥᱟᱨᱮᱡ ᱛᱟᱦᱮᱸᱭᱮᱱᱟ 10%᱾ ᱛᱚ ᱚᱱᱟ 10% ᱫᱩᱞᱟᱹᱲ ᱦᱚᱸ ᱟᱨ ᱚᱠᱟᱨᱮ ᱟᱫᱚᱭ ᱞᱟᱜᱟᱣᱟ? ᱧᱮᱞ ᱧᱟᱢᱚᱜ ᱠᱟᱱᱟ ᱱᱚᱛᱮ ᱡᱟᱹᱛᱤ, ᱫᱷᱚᱨᱚᱢ, ᱥᱟᱶᱛᱟ ᱪᱮᱛᱟᱱ ᱢᱟ ᱚᱱᱠᱟ ᱫᱩᱞᱟᱹᱲ ᱵᱟᱝ ᱜᱮ ᱛᱟᱦᱮᱱ ᱠᱟᱱ᱾ ᱡᱩᱫᱤ ᱚᱱᱟ 10% ᱫᱩᱞᱟᱹᱲ ᱦᱚᱭᱛᱳ ᱚᱱᱟᱨᱮ ᱞᱟᱜᱟᱣ ᱠᱮᱭᱟ, ᱢᱮᱱᱠᱷᱟᱱ ᱚᱱᱟ ᱦᱚᱸ ᱩᱱᱟᱹᱜ ᱢᱟ ᱵᱟᱝ ᱛᱟᱦᱮᱱ ᱠᱟᱱ᱾ ᱛᱟᱦᱚᱞᱮ ᱠᱷᱟᱱ ᱚᱱᱟ ᱫᱩᱞᱟᱹᱲ ᱟᱨᱦᱚᱸ ᱯᱷᱮᱨ ᱚᱠᱚᱭ ᱴᱷᱮᱡ ᱪᱟᱞᱟᱜ ᱠᱟᱱᱟ? ᱥᱮ ᱩᱱᱤ ᱡᱟᱦᱟᱸᱭ ᱟᱡᱨᱮᱱ ᱦᱟᱯᱮᱱ ᱫᱤᱱ ᱨᱮ ᱡᱤᱣᱤ ᱡᱩᱨᱤ ᱵᱮᱱᱟᱣ ᱞᱟᱹᱜᱤᱫ ᱩᱱᱤ ᱴᱷᱮᱱ᱾ ᱛᱟᱦᱚᱞᱮ ᱦᱚᱭᱛᱳ ᱚᱱᱟ 10% ᱫᱩᱞᱟᱹᱲ ᱦᱚᱸ ᱟᱨᱦᱚᱸ ᱟᱡᱨᱮᱱ ᱡᱤᱣᱤ ᱡᱩᱨᱤ ᱜᱟᱛᱮ, ᱡᱟᱦᱟᱸᱭ ᱫᱚ ᱢᱚᱱᱮ ᱯᱮᱨᱮᱡ, ᱚᱱᱛᱚᱨ ᱯᱮᱨᱮᱡ ᱠᱷᱚᱱᱮ ᱫᱩᱞᱟᱹᱲᱟᱭ ᱠᱟᱱ, ᱩᱱᱤᱜᱮ ᱟᱨᱦᱚᱸ ᱚᱱᱟ 10% ᱮ ᱮᱢᱟᱭ ᱠᱟᱱᱟ᱾ ᱮᱸᱰᱮᱠᱷᱟᱱ ᱟᱡ ᱴᱷᱮᱱ ᱛᱤᱱᱟᱹᱜ ᱫᱩᱞᱟᱹᱲ ᱥᱟᱨᱮᱡ ᱮᱱᱟ? ᱟᱡ ᱴᱷᱮᱡ ᱢᱟ ᱵᱟᱝ ᱥᱟᱨᱮᱡ ᱞᱮᱱᱟ, ᱚᱱᱛᱮ ᱪᱟᱞᱟᱣ ᱮᱱᱟ 30%, 10% ᱥᱟᱨᱮᱡ ᱛᱟᱦᱮᱸ ᱠᱟᱱᱟ, ᱚᱱᱟ ᱦᱚᱸ ᱟᱡᱨᱮᱱ ᱦᱟᱯᱮᱱ ᱫᱤᱱ ᱨᱮᱱ ᱚᱠᱚᱭ ᱡᱤᱣᱤ ᱡᱩᱨᱤ ᱵᱮᱱᱟᱣ ᱞᱟᱹᱜᱤᱫ ᱩᱱᱤ ᱴᱷᱮᱱ ᱮ ᱮᱢᱟᱫᱟ᱾ ᱢᱮᱱᱫᱚ ᱩᱱᱤ ᱦᱟᱯᱮᱱ ᱫᱤᱱ ᱨᱮ ᱡᱤᱣᱤ ᱡᱩᱨᱤ ᱞᱟᱹᱜᱤᱫ ᱩᱱᱤ ᱴᱷᱮᱱᱮ ᱮᱢᱟᱫᱟ 70%, ᱢᱮᱱᱠᱷᱟᱱ ᱟᱡ ᱴᱷᱮᱡ ᱫᱚ ᱛᱟᱦᱮᱸᱭᱮᱱᱟ 0%᱾ ᱟᱡ ᱴᱷᱮᱡ 0% ᱫᱩᱞᱟᱹᱲ ᱥᱟᱨᱮᱡ ᱛᱟᱦᱮᱸᱭᱮᱱᱟ, ᱢᱮᱱᱫᱚ ᱡᱤᱨᱳ᱾ ᱟᱡᱟᱜ ᱵᱮᱞᱮᱱᱥ ᱜᱮ ᱟᱫ ᱪᱟᱵᱟᱭᱮᱱᱟ, ᱟᱭᱟᱜ ᱵᱮᱞᱮᱱᱥ ᱜᱮ ᱪᱟᱵᱟᱭᱮᱱᱟ᱾ ᱮᱱᱠᱷᱟᱱ ᱟᱡᱨᱤᱡ ᱫᱩᱞᱟᱹᱲᱤᱭᱟᱹ ᱚᱠᱟᱭ ᱞᱟᱹᱭᱟ, ᱚᱠᱟᱭ ᱢᱮᱱᱟ, ᱚᱱᱟ ᱛᱮᱜᱮ ᱪᱟᱞᱟᱜ ᱦᱩᱭᱩᱜᱼᱟ᱾ ᱟᱨ ᱡᱟᱦᱟᱸ ᱥᱮᱫ ᱫᱩᱞᱟᱹᱲ ᱵᱟᱹᱲᱛᱤᱜᱼᱟ, ᱮᱱᱠᱷᱟᱱ ᱮᱴᱟᱜ ᱥᱮᱫ ᱫᱩᱞᱟᱹᱲ ᱠᱚᱢᱚᱜᱼᱟ᱾ ᱛᱟᱭᱚᱢ ᱛᱮ ᱟᱭᱟᱜ ᱵᱮᱞᱮᱱᱥ ᱡᱩᱫᱤ ᱟᱫ ᱠᱚᱜᱼᱟ, ᱮᱸᱰᱮᱠᱷᱟᱱ ᱮᱴᱟᱜ ᱠᱚᱣᱟᱜ ᱡᱟᱦᱟᱸ ᱫᱩᱞᱟᱹᱲ ᱛᱟᱦᱮᱸ ᱠᱟᱱᱟ, ᱚᱱᱟ ᱫᱩᱞᱟᱹᱲ ᱠᱚᱦᱚᱸ ᱟᱫᱚ ᱵᱟᱹᱭ ᱵᱟᱹᱭ ᱛᱮ ᱩᱱᱤ ᱫᱩᱞᱟᱹᱲᱤᱭᱟᱹ ᱥᱮᱱ ᱜᱮ ᱪᱟᱞᱟᱜᱼᱟ᱾ ᱟᱫᱚ ᱱᱚᱛᱮ ᱫᱚ ᱫᱩᱞᱟᱹᱲ ᱵᱟᱝᱛᱮ ᱫᱩᱠ ᱦᱤᱡᱩᱜᱼᱟ᱾ ᱡᱮᱞᱮᱠᱟ ᱡᱟᱦᱟᱸᱭ ᱠᱚ ᱛᱟᱦᱮᱸ ᱠᱟᱱ ᱮᱴᱟᱜ ᱜᱟᱛᱮ ᱠᱚ, ᱩᱱᱠᱩ ᱦᱚᱸ ᱵᱟᱠᱚ ᱠᱩᱥᱤᱭᱟᱭᱟ᱾ ᱚᱲᱟᱜ ᱦᱚᱲ ᱠᱚ, ᱩᱱᱠᱩ ᱦᱚᱸ ᱵᱟᱠᱚ ᱠᱩᱥᱤᱭᱟᱭᱟ᱾ ᱟᱛᱳ ᱴᱚᱞᱟ ᱦᱚᱲ ᱠᱚ, ᱩᱱᱠᱩ ᱦᱚᱸ ᱵᱟᱠᱚ ᱠᱩᱥᱤᱭᱟ᱾ ᱢᱮᱱᱫᱚ ᱥᱟᱱᱟᱢ ᱥᱮᱫ ᱛᱮ ᱟᱫᱚ ᱩᱱᱤ ᱟᱹᱲᱤᱥ ᱟᱨ ᱵᱟᱹᱲᱤᱡ ᱠᱟᱛᱷᱟ ᱠᱚᱜᱮ ᱟᱸᱡᱚᱢᱟ, ᱢᱮᱱᱫᱚ ᱫᱩᱞᱟᱹᱲ ᱫᱚ ᱵᱟᱭ ᱧᱟᱢᱟ᱾ ᱛᱚ ᱱᱚᱝᱠᱟ ᱠᱟᱛᱮᱫ ᱟᱡᱟᱜ ᱛᱤᱸᱜᱩ ᱨᱮᱱᱟᱜ ᱫᱟᱲᱮ ᱜᱮ ᱟᱫᱟᱭ᱾ ᱦᱟᱯᱮᱱ ᱫᱤᱱ ᱨᱮ ᱞᱮᱝᱲᱚᱡ ᱩᱛᱟᱹᱨᱚᱜᱼᱟᱭ ᱟᱨ ᱫᱩᱞᱟᱹᱲ ᱛᱮᱜᱮ ᱩᱱᱤ ᱫᱚ ᱫᱩᱠᱮ ᱥᱟᱶᱟᱨᱟᱭᱟ᱾ ᱛᱚ ᱴᱷᱤᱠ ᱜᱮᱭᱟ, ᱛᱮᱦᱮᱧ ᱞᱮᱠᱟ ᱫᱚ ᱱᱤᱝᱠᱟᱹ ᱜᱮ᱾ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ? ᱞᱟᱭᱤᱠ, ᱠᱚᱢᱮᱱᱴ ᱛᱟᱞᱟ ᱛᱮᱯᱮ ᱵᱟᱰᱟᱭ ᱦᱚᱪᱚᱧ ᱛᱟᱵᱚᱱᱟ᱾ ᱟᱨ ᱱᱟᱯᱟᱭ ᱯᱮ ᱵᱩᱡᱷᱟᱹᱣ ᱠᱮᱫ ᱠᱷᱟᱱ ᱵᱟᱹᱲᱛᱤ ᱠᱷᱚᱡ ᱵᱟᱹᱲᱛᱤ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱯᱷᱚᱨᱢᱩᱞᱟ ᱟᱹᱰᱤ ᱞᱮᱠᱟᱱ ᱠᱟᱹᱢᱤ ᱨᱮ ᱞᱟᱜᱟᱣ ᱫᱟᱲᱮᱭᱟᱜᱼᱟ᱾ ᱡᱟᱦᱟᱸᱭ ᱡᱟᱦᱟᱸ ᱞᱮᱠᱟ ᱵᱚᱱ ᱞᱟᱜᱟᱣᱟ, ᱚᱱᱟ ᱦᱚᱸ ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱡᱚᱦᱟᱨ᱾